ᱟᱨ ᱱᱤᱛ ᱫᱷᱟᱹᱵᱤᱡ, ᱱᱤᱛ ᱵᱷᱳᱨ ᱜᱩᱨᱩ ᱜᱚᱢᱠᱮ ᱨᱮᱱ ᱜᱚᱲᱚᱢ ᱠᱚᱲᱟ ᱟᱣᱟᱡᱽ ᱟᱲᱟᱝ ᱵᱟᱭ ᱟᱸᱡᱚᱢ ᱟᱠᱟᱱᱟ᱾ ᱪᱮ ᱨᱩᱱᱴᱟᱹ ᱠᱩᱢᱵᱟᱹ ᱨᱮ "ᱜᱳ ᱵᱮᱠ, ᱜᱳ ᱵᱮᱠ" ᱢᱮᱱᱛᱮ ᱢᱤᱫᱴᱟᱝ ᱨᱟᱦᱟ ᱵᱟᱝ ᱟᱸᱡᱚᱢ ᱟᱠᱟᱱᱟ᱾ ᱟᱨ ᱚᱱᱟ ᱟᱥᱮ ᱯᱟᱥᱮ ᱨᱮᱱ ᱦᱚᱲ ᱠᱚᱣᱟᱜ ᱨᱟᱹᱜᱤ ᱨᱟᱸᱜᱟᱣ ᱠᱟᱛᱷᱟ ᱜᱮ ᱵᱟᱝ ᱧᱮᱞᱚᱜ ᱠᱟᱱᱟ᱾ ᱵᱟᱹᱨᱤᱭᱟᱹᱲ ᱦᱮᱢᱵᱨᱚᱢ ᱚᱠᱚᱭ ᱠᱟᱱᱟᱭ? ᱨᱚᱢᱮᱥ ᱥᱚᱨᱮᱱ ᱚᱠᱚᱭ ᱠᱟᱱᱟᱭ? ᱟᱨ ᱪᱮᱫ ᱠᱤᱱ ᱟᱸᱴᱚᱜ ᱠᱟᱱᱟ? ᱛᱮᱦᱮᱧ ᱚᱱᱟ ᱟᱹᱛᱩ, ᱚᱱᱟ ᱟᱥᱮ ᱯᱟᱥᱮ ᱨᱮᱱ ᱦᱚᱲ ᱡᱩᱫᱤ ᱟᱸᱴ ᱵᱟᱠᱚ ᱵᱩᱡᱷᱟᱹᱣᱮᱫᱼᱟ, ᱨᱟᱸᱜᱟᱣ ᱨᱟᱹᱜᱤ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱟᱨ ᱱᱩᱠᱤᱱ ᱢᱮᱢᱮᱱ ᱠᱤᱱ ᱫᱚ ᱚᱠᱚᱭ ᱠᱟᱱᱟ ᱠᱤᱱ? ᱟᱨᱮ, ᱱᱚᱝᱠᱟᱱ ᱦᱚᱲ ᱫᱚ ᱫᱟᱞ ᱚᱫᱷᱟ ᱪᱷᱟᱰᱟ ᱟᱨ ᱪᱮᱫ ᱠᱤᱱ ᱧᱟᱢᱟ? ᱱᱚᱝᱠᱟᱱ ᱦᱚᱲ ᱡᱩᱫᱤ ᱵᱟᱠᱚ ᱚᱫᱷᱟᱣ ᱠᱤᱱᱟ, ᱱᱚᱝᱠᱟᱱ ᱦᱚᱲ ᱡᱩᱫᱤ ᱮᱜᱮᱨ ᱵᱟᱹᱠᱤᱱ ᱡᱚᱢᱟ, ᱮᱱᱠᱷᱟᱱ ᱪᱮᱫ ᱩᱱᱠᱤᱱ ᱫᱚᱠᱚ ᱫᱷᱩᱯ ᱫᱷᱩᱲᱟᱹ ᱟᱹᱠᱤᱱᱟ, ᱪᱩᱢᱟᱹᱲ ᱟᱹᱠᱤᱱᱟ ᱠᱚ? ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱫᱤᱭᱟᱹᱲᱟ ᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱱᱩᱜᱼᱩ ᱱᱩᱠᱤᱱ ᱵᱟᱨᱭᱟ ᱜᱚᱢᱠᱮ ᱤᱫᱤ ᱠᱟᱛᱮ, ᱡᱟᱦᱟᱸᱭ ᱫᱚ ᱥᱟᱨᱱᱟ ᱢᱤᱰᱤᱭᱟ ᱪᱮᱱᱮᱞ ᱪᱟᱞᱟᱣᱤᱭᱟᱹ, ᱴᱨᱟᱭᱤᱵᱽ ᱴᱤᱵᱷᱤ ᱨᱤᱯᱳᱨᱴᱟᱨ ᱵᱟᱹᱨᱤᱭᱟᱹᱲ ᱦᱮᱢᱵᱨᱚᱢ ᱤᱫᱤ ᱠᱟᱛᱮ, ᱚᱱᱟ ᱥᱟᱶᱛᱮ ᱦᱚ ᱥᱟᱱᱛᱟᱞᱤ ᱱᱤᱭᱩᱡᱽ ᱪᱮᱱᱮᱞ ᱪᱟᱞᱟᱣᱤᱭᱟᱹ ᱨᱚᱢᱮᱥ ᱥᱚᱨᱮᱱ ᱜᱚᱢᱠᱮ ᱤᱫᱤ ᱠᱟᱛᱮ᱾ ᱚᱱᱟ ᱥᱟᱶ ᱥᱟᱶᱛᱮ ᱠᱟᱛᱷᱟ ᱵᱚ ᱦᱟᱹᱨᱟᱹ ᱞᱟᱝ ᱥᱟᱵ ᱨᱟᱠᱟᱵ ᱛᱚᱨᱟᱭᱟ, ᱡᱟᱦᱟᱸ ᱫᱚ ᱳᱰᱤᱥᱟ ᱢᱚᱭᱩᱨᱵᱷᱚᱸᱡᱽ ᱨᱟᱭᱨᱚᱝᱯᱩᱨ ᱮᱨᱤᱭᱟ ᱨᱮᱱᱟᱜ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱦᱚᱲ ᱦᱚᱯᱚᱱ ᱠᱚ ᱴᱷᱮᱞᱟᱣ ᱥᱟᱦᱟ ᱠᱟᱛᱮ, ᱞᱟᱜᱟ ᱥᱟᱦᱟ ᱠᱟᱛᱮ ᱡᱚᱵᱚᱨᱡᱚᱥᱛᱤ ᱨᱩᱱᱴᱟ ᱠᱳᱢᱯᱟᱱᱤ ᱡᱟᱭᱜᱟᱭ ᱨᱮᱡᱮᱫ ᱵᱚᱱ, ᱚᱱᱟ ᱠᱚᱨᱮᱱᱟᱜ ᱠᱟᱛᱷᱟ ᱠᱚ ᱦᱟᱹᱨᱟᱹ ᱞᱟᱝ ᱥᱟᱵ ᱨᱟᱠᱟᱵ ᱠᱟᱛᱮ ᱤᱧᱟᱹᱜ ᱩᱭᱦᱟᱹᱨ, ᱤᱧᱟᱹᱜ ᱵᱤᱪᱟᱹᱨ ᱟᱯᱮ ᱠᱚ ᱥᱟᱢᱟᱝ ᱨᱮ ᱠᱷᱟᱴᱚ ᱢᱚᱪᱟᱛᱮ᱾ ᱛᱚᱵᱮ ᱱᱚᱜᱼᱚᱭ ᱚᱜᱚᱥᱴ ᱢᱟᱥ ᱨᱮᱱᱟᱜ 7 ᱛᱟᱹᱨᱤᱠᱷ ᱧᱮᱧᱟᱢ ᱠᱮᱜᱼᱟ ᱵᱚ, ᱧᱮᱞ ᱠᱮᱜᱼᱟ ᱵᱚ ᱨᱟᱸᱜᱟᱣ ᱨᱟᱹᱞᱤ᱾ ᱚᱱᱟ ᱨᱟᱸᱜᱟᱣ ᱨᱟᱹᱞᱤ ᱫᱚ ᱛᱟᱦᱮᱸ ᱠᱟᱱᱟ ᱡᱟᱦᱟᱸ ᱫᱚ ᱨᱩᱱᱴᱟ ᱠᱳᱢᱯᱟᱱᱤ ᱵᱤᱨᱳᱫᱷ ᱨᱮ ᱛᱤᱱᱟᱹᱜ ᱦᱚᱲ ᱢᱮᱱᱟᱜ ᱟᱠᱟᱫ ᱠᱚᱣᱟ ᱟᱨ ᱛᱤᱱᱟᱹᱜ ᱜᱟᱱ ᱦᱚᱲ ᱨᱩᱱᱴᱟ ᱠᱳᱢᱯᱟᱱᱤ ᱥᱟᱯᱳᱨᱴ ᱨᱮ ᱢᱮᱱᱟᱜ ᱟᱠᱟᱫ ᱠᱚᱣᱟ, ᱱᱚᱣᱟ ᱠᱚᱨᱮᱱᱟᱜ ᱛᱩᱞᱟᱹ ᱯᱟᱹᱭᱞᱟᱹ ᱞᱟᱹᱜᱤᱫ, ᱫᱩᱫᱷ ᱠᱮ ᱫᱩᱫᱷ, ᱯᱟᱱᱤ ᱠᱮ ᱯᱟᱱᱤ ᱥᱟᱞᱟ ᱜᱚᱴᱟ ᱞᱟᱹᱜᱤᱫ ᱢᱤᱫ ᱯᱚᱞᱤᱥ ᱥᱚᱵᱷᱟ ᱛᱟᱦᱮᱸ ᱠᱟᱱᱟ᱾ ᱚᱱᱟ ᱯᱚᱞᱤᱥ ᱥᱚᱵᱷᱟ ᱨᱮ ᱮᱴᱠᱮᱴᱚᱬᱮ ᱦᱩᱭᱮᱱ ᱚᱠᱛᱚ ᱨᱮ ᱡᱟᱦᱟᱸ ᱫᱚ ᱵᱟᱹᱨᱤᱭᱟᱹᱲ ᱦᱮᱢᱵᱨᱚᱢ ᱜᱚᱢᱠᱮ ᱛᱟᱹᱠᱤᱱ ᱯᱩᱞᱤᱥ ᱴᱷᱮᱱ ᱵᱚᱦᱚᱜ ᱠᱤᱱ ᱫᱟᱞ ᱯᱚᱥᱟᱜ ᱦᱚᱪᱚ ᱞᱮᱱᱟ, ᱫᱟᱞ ᱯᱚᱥᱟᱜ ᱦᱚᱪᱚᱭᱮᱱᱟ᱾ ᱚᱱᱟ ᱥᱟᱶ ᱥᱟᱶᱛᱮ ᱚᱱᱟ ᱮᱴᱠᱮᱴᱚᱬᱮ ᱨᱮᱱᱟᱜ ᱠᱟᱛᱷᱟ ᱠᱚ ᱦᱟᱹᱨ ᱞᱟᱝ ᱥᱟᱵ ᱨᱟᱠᱟᱵ ᱠᱟᱛᱮ ᱱᱩᱠᱤᱱ ᱦᱚ ᱥᱟᱱᱛᱟᱞᱤ ᱱᱤᱭᱩᱡᱽ ᱨᱚᱢᱮᱥ ᱥᱚᱨᱮᱱ ᱜᱚᱢᱠᱮ ᱛᱟᱹᱠᱤᱱ ᱠᱟᱛᱷᱟ ᱠᱚ ᱥᱟᱵ ᱨᱟᱠᱟᱵ ᱠᱟᱛᱮ ᱚᱱᱟ ᱠᱟᱛᱷᱟ ᱨᱮ ᱵᱩᱞᱩᱝ, ᱢᱟᱹᱨᱤᱪ, ᱥᱟᱥᱟᱝ, ᱢᱚᱥᱞᱟ ᱥᱤᱯᱤ ᱟᱛᱮ ᱥᱳᱥᱟᱞ ᱢᱤᱰᱤᱭᱟ ᱨᱮ ᱡᱟᱦᱟᱸ ᱫᱚ ᱠᱟᱛᱷᱟ ᱠᱤᱱ ᱡᱷᱟᱨᱟᱣ ᱯᱟᱥᱱᱟᱣ ᱠᱮᱜᱼᱟ ᱢᱟᱨᱟᱝ ᱫᱷᱟᱨᱟ ᱵᱮᱱᱟᱣ ᱠᱟᱛᱮ᱾ ᱛᱚᱵᱮ ᱱᱚᱣᱟ ᱨᱮᱱᱟᱜ ᱠᱟᱛᱷᱟ ᱠᱚ, ᱨᱮᱡᱟᱞᱴ ᱠᱚᱵᱚᱱ ᱟᱸᱡᱚᱢ ᱟᱠᱟᱫ ᱛᱟᱵᱚᱱᱟ, ᱡᱟᱦᱟᱸ ᱫᱚ ᱦᱚ ᱥᱟᱱᱛᱟᱲᱤ ᱱᱤᱭᱩᱡᱽ ᱨᱚᱢᱮᱥ ᱥᱚᱨᱮᱱ ᱜᱚᱢᱠᱮ ᱛᱟᱹᱠᱤᱱ ᱪᱮᱫᱟᱜ ᱟᱨ ᱪᱮᱫ ᱠᱷᱟᱹᱛᱤᱨ ᱚᱸᱰᱮᱱᱟᱜ ᱠᱟᱛᱷᱟ ᱠᱤᱱ ᱦᱟᱹᱨ ᱦᱟᱞᱟᱝ ᱥᱟᱵ ᱨᱟᱠᱟᱵ ᱠᱮᱜᱼᱟ᱾ ᱟᱨ ᱚᱱᱟ ᱮᱴᱠᱮᱴᱚᱬᱮ ᱨᱮᱱᱟᱜ ᱠᱟᱛᱷᱟ ᱠᱚ ᱚᱠᱛᱚ ᱨᱮᱱᱟᱜ ᱡᱟᱦᱟᱸ ᱫᱚ ᱞᱟᱫᱮ ᱠᱮᱜᱼᱟ ᱠᱤᱱ ᱢᱤᱫ ᱜᱚᱢᱠᱮᱭᱟᱜ ᱧᱩᱛᱩᱢ ᱨᱮ, ᱡᱟᱦᱟᱸ ᱫᱚ ᱫᱷᱟᱹᱱᱟᱹᱭ ᱴᱩᱰᱩ, ᱵᱤᱰᱤᱳ ᱥᱟᱦᱮᱵᱽ᱾ ᱵᱤᱰᱤᱳ ᱥᱟᱦᱮᱵᱽ ᱫᱷᱟᱹᱱᱟᱹᱭ ᱴᱩᱰᱩ ᱧᱩᱛᱩᱢ ᱨᱮ ᱪᱮᱫᱟᱜ ᱠᱟᱛᱷᱟ ᱠᱤᱱ ᱯᱟᱥᱱᱟᱣ ᱠᱮᱜᱼᱟ, ᱯᱚᱨᱤᱵᱟᱨ ᱨᱮᱱᱟᱜ ᱠᱟᱛᱷᱟ ᱪᱮᱫᱟᱜ ᱠᱤᱱ ᱞᱟᱫᱮ ᱠᱮᱜᱼᱟ, ᱱᱚᱣᱟ ᱠᱚᱨᱮᱱᱟᱜ ᱠᱟᱛᱷᱟ ᱨᱮᱡᱟᱞᱴ ᱵᱚᱱ ᱟᱸᱡᱚᱢ ᱟᱠᱟᱫ ᱜᱮᱭᱟ ᱦᱚ ᱥᱟᱱᱛᱟᱲᱤ ᱱᱤᱭᱩᱡᱽ ᱪᱮᱱᱮᱞ ᱨᱮ, ᱡᱟᱦᱟᱸ ᱫᱚ ᱫᱷᱚᱢᱠᱟᱣ ᱨᱮᱱᱟᱜ ᱠᱟᱛᱷᱟ ᱦᱚᱸ ᱥᱟᱢᱟᱝ ᱛᱮ ᱦᱮᱡ ᱟᱠᱟᱱᱟ᱾ ᱨᱚᱢᱮᱥ ᱥᱚᱨᱮᱱ ᱫᱷᱚᱢᱠᱟᱣ ᱦᱚᱪᱚᱭᱮᱱᱟ ᱠᱤᱱ ᱜᱩᱞᱤ ᱜᱚᱡ ᱨᱮᱱᱟᱜ᱾ ᱨᱚᱢᱮᱥ ᱥᱚᱨᱮᱱ ᱢᱤᱫᱴᱟᱝ ᱳᱯᱮᱱ ᱪᱮᱞᱮᱧᱡᱽ ᱠᱤᱱ ᱮᱢ ᱦᱚᱪᱚᱭᱮᱱᱟ ᱟᱡᱨᱮᱱ ᱚᱲᱟᱜ ᱦᱚᱲ ᱠᱚ ᱠᱤᱰᱱᱟᱯ ᱨᱮᱱᱟᱜ᱾ ᱛᱚᱵᱮ ᱱᱚᱣᱟ ᱨᱮᱱᱟᱜ ᱩᱭᱦᱟᱹᱨ ᱵᱤᱪᱟᱹᱨ ᱛᱟᱞᱟ ᱛᱮᱜᱮ ᱡᱟᱦᱟᱸ ᱫᱚ ᱨᱟᱜᱟᱣ ᱨᱮᱞᱤ ᱥᱟᱯᱲᱟᱣ ᱛᱟᱦᱮᱸ ᱠᱟᱱᱟ, ᱳᱯᱮᱱ ᱪᱮᱞᱮᱧᱡᱽ ᱨᱮᱱᱟᱜ ᱟᱣᱟᱡᱽ ᱥᱟᱢᱟᱝ ᱛᱟᱦᱮᱸ ᱠᱟᱱᱟ, ᱡᱟᱦᱟᱸ ᱫᱚ ᱚᱜᱚᱥᱴ ᱢᱟᱥ ᱨᱮᱱᱟᱜ 7 ᱛᱟᱹᱨᱤᱠᱷ᱾ ᱪᱮᱫᱟᱜ, ᱪᱮᱫ ᱠᱷᱟᱹᱛᱤᱨ ᱵᱟᱹᱲᱤᱭᱟᱹ ᱦᱮᱢᱵᱨᱚᱢ ᱜᱚᱢᱠᱮ ᱛᱟᱹᱠᱤᱱ ᱠᱤᱱ ᱫᱟᱞ ᱦᱚᱪᱚᱜᱼᱟ? ᱪᱮᱫᱟᱜ, ᱪᱮᱫ ᱠᱷᱟᱹᱛᱤᱨ ᱦᱚ ᱥᱟᱱᱛᱟᱲᱤ ᱱᱤᱭᱩᱡᱽ ᱨᱚᱢᱮᱥ ᱥᱚᱨᱮᱱ ᱜᱚᱢᱠᱮ ᱛᱟᱹᱠᱤᱱ ᱠᱤᱱ ᱮᱜᱮᱨ ᱦᱚᱪᱚᱜᱼᱟ? ᱢᱤᱫᱴᱟᱝ ᱳᱯᱮᱱ ᱪᱮᱞᱮᱧᱡᱽ, ᱢᱤᱫᱴᱟᱝ ᱫᱷᱚᱢᱠᱟ ᱫᱷᱚᱢᱠᱤ ᱠᱟᱛᱷᱟ ᱠᱤᱱ ᱢᱮᱱ ᱦᱚᱪᱚᱜᱼᱟ᱾ ᱱᱚᱣᱟ ᱠᱚᱨᱮᱱᱟᱜ ᱠᱟᱛᱷᱟ ᱠᱚ ᱥᱟᱵ ᱨᱟᱠᱟᱵ ᱛᱟᱞᱟᱛᱮ ᱡᱟᱦᱟᱸ ᱫᱚ ᱪᱟᱞᱟᱣᱮᱱ ᱱᱚᱣᱟ ᱚᱜᱚᱥᱴ ᱢᱟᱥ ᱨᱮᱱᱟᱜ 7 ᱛᱟᱹᱨᱤᱠᱷ ᱨᱟᱸᱜᱟᱣ ᱨᱮᱞᱤ ᱛᱟᱦᱮᱸ ᱠᱟᱱᱟ᱾ ᱛᱚᱵᱮ ᱱᱤᱛ ᱦᱚᱸ ᱨᱟᱸᱜᱟᱣ ᱨᱮᱞᱤ ᱟᱣᱟᱡᱽ ᱟᱹᱣᱨᱤ ᱨᱟᱲᱮᱡᱚᱜ ᱚᱠᱛᱚ ᱨᱮᱜᱮ ᱱᱚᱝᱠᱟ ᱞᱩᱛᱩᱨ ᱛᱮᱵᱚ ᱟᱸᱡᱚᱢᱮᱜᱼᱟ ᱡᱮ ᱱᱚᱣᱟ ᱨᱟᱸᱜᱟᱣ ᱨᱮᱞᱤ ᱦᱩᱭ ᱠᱟᱛᱮ ᱨᱮᱦᱚᱸ ᱨᱩᱱᱴᱟ ᱠᱳᱢᱯᱟᱱᱤ ᱵᱟᱭ ᱨᱩᱣᱟᱹᱲᱟ ᱢᱮᱱᱛᱮ, ᱪᱮ ᱱᱚᱣᱟ ᱨᱩᱱᱴᱟ ᱠᱳᱢᱯᱟᱱᱤ ᱟᱡᱟᱜ ᱯᱞᱟᱱᱴ ᱵᱟᱭ ᱵᱟᱹᱭᱥᱟᱹᱣᱟ ᱢᱮᱱᱛᱮ ᱠᱟᱛᱷᱟ ᱵᱟᱝ ᱢᱮᱱᱚᱜᱚᱜ ᱠᱟᱱᱟ᱾ ᱵᱟᱝ ᱥᱟᱵ ᱥᱟᱹᱨᱤᱜ ᱠᱟᱱᱟ ᱡᱮ ᱨᱩᱱᱴᱟ ᱠᱳᱢᱯᱟᱱᱤ ᱨᱩᱣᱟᱹᱲ ᱜᱮᱭᱟ ᱢᱮᱱᱛᱮ᱾ ᱛᱚᱵᱮ ᱛᱮᱦᱮᱧ ᱩᱭᱦᱟᱹᱨ ᱨᱮᱱᱟᱜ, ᱵᱷᱟᱵᱽᱱᱟ ᱨᱮᱱᱟᱜ, ᱪᱤᱱᱛᱟᱹ ᱨᱮᱱᱟᱜ ᱠᱟᱛᱷᱟ, ᱛᱮᱦᱮᱧ ᱵᱟᱹᱨᱤᱭᱟᱹᱲ ᱦᱮᱢᱵᱨᱚᱢ ᱜᱚᱢᱠᱮ ᱛᱟᱹᱠᱤᱱ ᱵᱚᱦᱚᱜ ᱠᱤᱱ ᱫᱟᱞ ᱯᱚᱥᱟᱜ ᱦᱚᱪᱚᱜ ᱠᱟᱱᱟ᱾ ᱛᱮᱦᱮᱧ ᱨᱚᱢᱮᱥ ᱥᱚᱨᱮᱱ ᱜᱚᱢᱠᱮ ᱛᱟᱹᱠᱤᱱ ᱟᱹᱰᱤ ᱞᱮᱠᱟᱱ ᱠᱟᱛᱷᱟ ᱦᱚᱸᱠᱤᱱ ᱢᱮᱱ ᱦᱚᱪᱚᱜ ᱠᱟᱱᱟ ᱟᱨ ᱯᱚᱨᱤᱵᱟᱨ ᱨᱮᱱ ᱦᱚᱲ ᱠᱚ ᱠᱤᱰᱱᱟᱯ ᱦᱚᱪᱚ ᱨᱮᱱᱟᱜ ᱫᱷᱚᱢᱠᱟ ᱫᱷᱚᱢᱠᱤ ᱠᱟᱛᱷᱟ ᱦᱚᱸᱠᱤᱱ ᱢᱮᱱ ᱦᱚᱪᱚᱜ ᱠᱟᱱᱟ᱾ ᱛᱚᱵᱮ ᱛᱮᱦᱮᱧ ᱱᱚᱝᱠᱟ ᱦᱩᱭᱩᱜᱼᱟ ᱪᱮᱫᱟᱜ ᱟᱨ ᱪᱮᱫ ᱠᱷᱟᱹᱛᱤᱨ? ᱛᱮᱦᱮᱧ ᱡᱚᱛᱚ ᱦᱚᱲ ᱵᱚ ᱴᱷᱤᱠᱟᱹ ᱫᱟᱲᱮᱭᱟᱜ ᱠᱟᱱᱟ, ᱚᱱᱟ ᱟᱥᱮ ᱯᱟᱥᱮ ᱨᱮᱱ ᱦᱚᱲ ᱠᱚᱣᱟᱜ ᱫᱩ ᱫᱮᱞᱟ ᱦᱚᱦᱚ ᱛᱮ ᱨᱩᱱᱴᱟ ᱠᱳᱢᱯᱟᱱᱤ ᱦᱤᱡᱩᱜ ᱠᱟᱱᱟᱭ, ᱟᱡᱟᱜ ᱯᱞᱟᱱᱴ ᱵᱟᱹᱭᱥᱟᱹᱣ ᱨᱮᱱᱟᱜ ᱮ ᱠᱩᱨᱩᱢᱩᱴᱩᱭᱮᱫᱼᱟ᱾ ᱢᱮᱱᱠᱷᱟᱱ ᱛᱮᱦᱮᱧ ᱵᱟᱹᱨᱤᱭᱟᱹᱲ ᱦᱮᱢᱵᱨᱚᱢ ᱫᱚ ᱚᱠᱟ ᱨᱤᱱᱤᱡ ᱠᱟᱱᱟᱭ? ᱦᱚ ᱥᱟᱱᱛᱟᱲᱤ ᱱᱤᱭᱩᱡᱽ ᱨᱚᱢᱮᱥ ᱥᱚᱨᱮᱱ ᱜᱚᱢᱠᱮ ᱚᱠᱟ ᱨᱤᱱᱤᱡ ᱠᱟᱱᱟᱭ? ᱵᱟᱝ ᱫᱚ ᱵᱟᱹᱨᱤᱭᱟᱹᱲ ᱦᱮᱢᱵᱨᱚᱢ ᱜᱚᱢᱠᱮ ᱛᱟᱹᱠᱤᱱᱟᱜ ᱡᱟᱭᱜᱟ ᱪᱟᱞᱟᱜ ᱠᱟᱱ, ᱵᱟᱝ ᱫᱚ ᱨᱚᱢᱮᱥ ᱥᱚᱨᱮᱱ ᱜᱚᱢᱠᱮ ᱛᱟᱹᱠᱤᱱᱟᱜ ᱵᱟᱹᱫ ᱵᱟᱹᱭᱦᱟᱹᱲ ᱪᱟᱞᱟᱜ ᱠᱟᱱ᱾ ᱛᱮᱦᱮᱧ ᱪᱮᱫᱟᱜ, ᱪᱮᱫ ᱠᱷᱟᱹᱛᱤᱨ ᱠᱤᱱ ᱟᱴᱚᱜ ᱠᱟᱱᱟ? ᱛᱮᱦᱮᱧ ᱵᱟᱹᱨᱤᱭᱟᱹᱲ ᱦᱮᱢᱵᱨᱚᱢ ᱦᱚᱸᱛᱚ ᱚᱱᱟ ᱟᱥᱮ ᱯᱟᱥᱮ ᱮᱨᱤᱭᱟ ᱨᱤᱱᱤᱡ ᱵᱟᱝ ᱠᱟᱱᱟᱭ, ᱟᱨ ᱨᱚᱢᱮᱥ ᱥᱚᱨᱮᱱ ᱜᱚᱢᱠᱮ ᱛᱟᱹᱠᱤᱱ ᱦᱚᱸ ᱚᱱᱟ ᱟᱥᱮ ᱯᱟᱥᱮ ᱮᱨᱤᱭᱟ ᱨᱮᱱ ᱵᱟᱝ ᱠᱟᱱᱟ ᱠᱤᱱ᱾ ᱢᱮᱱᱠᱷᱟᱱ ᱱᱩᱠᱤᱱ ᱫᱚ ᱪᱮᱫ ᱪᱟᱞᱟᱜ ᱠᱟᱱ ᱛᱟᱹᱠᱤᱱ ᱛᱮ ᱟᱹᱠᱤᱱ ᱫᱚᱠᱤᱱ ᱟᱴᱚᱜ ᱠᱟᱱᱟ? ᱪᱮᱫ ᱠᱷᱟᱹᱛᱤᱨ ᱛᱮᱦᱮᱧ ᱟᱣᱟᱡᱽ ᱟᱲᱟᱝ ᱠᱤᱱ ᱨᱟᱠᱟᱵᱮᱜᱼᱟ? ᱚᱱᱟ ᱮᱨᱤᱭᱟ ᱨᱮᱱᱟᱜ ᱨᱩᱱᱴᱟ ᱠᱳᱢᱯᱟᱱᱤ ᱡᱟᱦᱟᱸ ᱡᱟᱭᱜᱟᱭ ᱦᱟᱢᱮᱴᱮᱜᱼᱟ, ᱚᱱᱟ ᱡᱟᱭᱜᱟ ᱨᱮᱱᱟᱜ᱾ ᱛᱚᱵᱮ ᱚᱱᱟ ᱟᱹᱛᱩ ᱨᱮᱱ, ᱚᱱᱟ ᱟᱥᱮ ᱯᱟᱥᱮ ᱨᱮᱱ ᱦᱚᱲ ᱡᱩᱫᱤ ᱩᱱᱟᱹᱜ ᱨᱟᱸᱜᱟᱣ ᱨᱟᱹᱜᱤ ᱵᱟᱠᱚ ᱵᱩᱡᱷᱟᱹᱣᱮᱫᱼᱟ, ᱟᱨᱮ ᱱᱩᱠᱤᱱ ᱢᱮᱢᱮᱱ ᱠᱤᱱ ᱫᱚ ᱚᱠᱚᱭ ᱠᱟᱱᱟ ᱠᱤᱱ? ᱵᱟᱹᱨᱤᱭᱟᱹᱲ ᱦᱮᱢᱵᱨᱚᱢ ᱚᱠᱚᱭ ᱠᱟᱱᱟᱭ? ᱨᱚᱢᱮᱥ ᱥᱚᱨᱮᱱ ᱚᱠᱚᱭ ᱠᱟᱱᱟᱭ? ᱟᱨ ᱪᱮᱫ ᱠᱤᱱ ᱟᱸᱴᱚᱜ ᱠᱟᱱᱟ? ᱛᱮᱦᱮᱧ ᱚᱱᱟ ᱟᱹᱛᱩ, ᱚᱱᱟ ᱟᱥᱮ ᱯᱟᱥᱮ ᱨᱮᱱ ᱦᱚᱲ ᱡᱩᱫᱤ ᱟᱸᱴ ᱵᱟᱠᱚ ᱵᱩᱡᱷᱟᱹᱣᱮᱫᱼᱟ, ᱨᱟᱸᱜᱟᱣ ᱨᱟᱹᱜᱤ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱟᱨ ᱱᱩᱠᱤᱱ ᱢᱮᱢᱮᱱ ᱠᱤᱱ ᱫᱚ ᱚᱠᱚᱭ ᱠᱟᱱᱟ ᱠᱤᱱ? ᱟᱨᱮ ᱱᱚᱝᱠᱟᱱ ᱦᱚᱲ ᱫᱚ ᱫᱟᱞ ᱚᱫᱷᱟ ᱪᱷᱟᱲᱟ ᱟᱨ ᱪᱮᱫ ᱠᱤᱱ ᱧᱟᱢᱟ? ᱱᱚᱝᱠᱟᱱ ᱦᱚᱲ ᱡᱩᱫᱤ ᱵᱟᱠᱚ ᱚᱫᱷᱟᱣ ᱠᱤᱱᱟ, ᱱᱚᱝᱠᱟᱱ ᱦᱚᱲ ᱡᱩᱫᱤ ᱮᱜᱮᱨ ᱵᱟᱹᱠᱤᱱ ᱡᱚᱢᱟ, ᱮᱱᱠᱷᱟᱱ ᱪᱮᱫ ᱩᱱᱠᱤᱱ ᱫᱚᱠᱚ ᱫᱷᱩᱯ ᱫᱷᱩᱬᱟᱹ ᱟᱹᱠᱤᱱᱟ, ᱪᱩᱢᱟᱹᱲ ᱟᱹᱠᱤᱱᱟ ᱠᱚ? ᱫᱟᱞ ᱪᱷᱟᱲᱟ, ᱚᱫᱷᱟᱣ ᱪᱷᱟᱲᱟ, ᱮᱜᱮᱨ ᱪᱷᱟᱲᱟ ᱪᱮᱫ ᱦᱚᱸ ᱵᱟᱢ ᱧᱟᱢᱟ᱾ ᱪᱩᱢᱟᱹᱲᱟ ᱫᱚ ᱵᱟᱠᱚ ᱪᱩᱢᱟᱹᱲᱟ᱾ ᱪᱮᱫᱟᱜ ᱥᱮ ᱚᱱᱟ ᱮᱨᱤᱭᱟ ᱟᱥᱮ ᱯᱟᱥᱮ ᱦᱚᱲ ᱜᱮ ᱴᱚᱱᱴᱟ ᱠᱳᱢᱯᱟᱱᱤ ᱫᱚᱠᱚ ᱫᱮᱞᱟᱭ ᱠᱟᱱᱟ, ᱦᱚᱦᱚᱭ ᱠᱟᱱᱟ ᱠᱚ, ᱜᱟᱛᱮ ᱟᱹᱜᱩᱭᱮ ᱠᱟᱱᱟ ᱠᱚ᱾ ᱟᱨ ᱱᱚᱜᱼᱚᱭ ᱜᱩᱨᱩ ᱜᱚᱢᱠᱮ ᱢᱤᱫᱴᱟᱝ ᱧᱩᱛᱩᱢᱟᱱ ᱦᱚᱲ ᱠᱟᱱᱟᱭ᱾ ᱚᱱᱟ ᱟᱥᱮ ᱯᱟᱥᱮ ᱮᱨᱤᱭᱟ ᱢᱤᱫᱴᱟᱝ ᱧᱩᱛᱩᱢᱟᱱ ᱡᱟᱭᱜᱟ ᱠᱟᱱᱟ᱾ ᱚᱱᱟ ᱟᱹᱛᱩ ᱨᱮ ᱪᱮᱫ ᱱᱩᱠᱤᱱ ᱵᱟᱨᱭᱟ ᱦᱚᱲ ᱠᱷᱚᱱ ᱥᱤᱠᱷᱤᱛ ᱟᱹᱠᱤᱞᱟᱱ ᱦᱚᱲ ᱵᱟᱹᱱᱩᱜ ᱟᱠᱟᱫ ᱠᱚᱣᱟ? ᱜᱩᱨᱩ ᱜᱚᱢᱠᱮ ᱨᱮᱱ ᱜᱚᱲᱚᱢ ᱠᱚᱲᱟ ᱪᱮᱫ ᱩᱱᱠᱩ ᱫᱚᱠᱚ ᱢᱩᱨᱠᱷᱚ ᱜᱮᱭᱟ? ᱟᱠᱚᱣᱟᱜ ᱵᱚᱦᱚᱜ ᱨᱮ ᱦᱟᱛᱟᱝ ᱵᱟᱹᱱᱩᱜᱼᱟ, ᱵᱩᱫᱷᱤ ᱫᱤᱥᱟᱹ ᱵᱟᱹᱱᱩᱜᱼᱟ? ᱪᱮ ᱱᱩᱠᱤᱱ ᱵᱟᱨ ᱦᱚᱲ ᱠᱷᱚᱱ ᱫᱚ ᱡᱚᱛᱚ ᱚᱱᱟ ᱮᱨᱤᱭᱟ ᱨᱮᱱ ᱦᱚᱲ ᱠᱚ, ᱪᱮ ᱜᱚᱲᱚᱢ ᱠᱚᱲᱟ, ᱜᱩᱨᱩ ᱜᱚᱢᱠᱮ ᱨᱮᱱ ᱜᱚᱲᱚᱢ ᱠᱚᱲᱟ ᱫᱚᱠᱚ ᱢᱩᱨᱠᱷᱚ ᱜᱮᱭᱟ? ᱛᱮ ᱱᱩᱠᱤᱱ ᱟᱣᱟᱡᱽ ᱠᱤᱱ ᱨᱟᱠᱟᱵᱮᱫ ᱫᱚ? ᱟᱨ ᱱᱤᱛ ᱫᱷᱟᱹᱵᱤᱡ, ᱱᱤᱛ ᱵᱷᱳᱨ ᱜᱩᱨᱩ ᱜᱚᱢᱠᱮ ᱨᱮᱱ ᱜᱚᱲᱚᱢ ᱠᱚᱲᱟ ᱟᱣᱟᱡᱽ ᱟᱲᱟᱝ ᱵᱟᱭ ᱟᱸᱡᱚᱢ ᱟᱠᱟᱱᱟ᱾ ᱡᱮ ᱨᱩᱱᱴᱟ ᱠᱳᱢᱯᱟᱱᱤ ᱜᱳ ᱵᱮᱠ, ᱜᱳ ᱵᱮᱠ ᱢᱮᱱᱛᱮ ᱢᱤᱫᱴᱟᱝ ᱨᱟᱦᱟ ᱵᱟᱝ ᱟᱸᱡᱚᱢ ᱟᱠᱟᱱᱟ᱾ ᱟᱨ ᱚᱱᱟ ᱟᱥᱮ ᱯᱟᱥᱮ ᱨᱮᱱ ᱦᱚᱲ ᱠᱚᱣᱟᱜ ᱨᱟᱹᱜᱤ ᱨᱟᱸᱜᱟᱣ ᱠᱟᱛᱷᱟ ᱜᱮ ᱵᱟᱝ ᱧᱮᱞᱚᱜ ᱠᱟᱱᱟ᱾ ᱮᱱᱠᱷᱟᱱ ᱯᱷᱟᱨᱟᱠ ᱨᱮᱱ ᱦᱚᱲ ᱢᱮᱱ ᱠᱟᱛᱮ ᱪᱮᱫ ᱮᱢ ᱯᱷᱟᱭᱫᱟᱭᱟ? ᱮᱜᱮᱨ, ᱨᱳᱦᱤᱛ, ᱫᱟᱞ ᱛᱚᱞ ᱪᱷᱟᱲᱟ ᱪᱮᱫ ᱦᱚᱸ ᱵᱟᱢ ᱧᱟᱢᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱚᱱᱟ ᱟᱥᱮ ᱯᱟᱥᱮ ᱟᱹᱛᱩ ᱨᱮᱱ ᱦᱚᱲ, ᱜᱩᱨᱩ ᱜᱚᱢᱠᱮ ᱨᱮᱱ ᱜᱚᱲᱚᱢ ᱠᱚᱲᱟ ᱠᱚ ᱟᱣᱟᱡᱽ ᱟᱲᱟᱝ ᱨᱟᱠᱟᱵ ᱫᱚᱨᱠᱟᱨ ᱠᱟᱱᱟ᱾ ᱨᱩᱱᱴᱟ ᱠᱳᱢᱯᱟᱱᱤ ᱜᱳ ᱵᱮᱠ ᱧᱩᱛᱩᱢ ᱛᱮ ᱱᱟᱨᱟ ᱫᱚᱨᱠᱟᱨ ᱠᱟᱱᱟ᱾ ᱟᱠᱚ ᱦᱚᱛᱮᱛᱮ ᱢᱤᱫᱴᱟᱝ ᱨᱮᱞᱤ ᱫᱚᱨᱠᱟᱨ ᱠᱟᱱᱟ᱾ ᱡᱟᱦᱟᱸ ᱨᱮᱞᱤ ᱛᱟᱦᱮᱸ ᱠᱟᱱᱟ, ᱨᱟᱸᱜᱟᱣ ᱨᱮᱞᱤ 7 ᱛᱟᱹᱨᱤᱠᱷ, ᱱᱚᱣᱟ ᱢᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱥᱮᱫ ᱠᱷᱚᱱ ᱛᱟᱦᱮᱸ ᱠᱟᱱᱟ᱾ ᱢᱮᱱᱠᱷᱟᱱ ᱟᱹᱛᱩ ᱦᱚᱲᱟᱜ ᱡᱟᱜᱽᱣᱟᱨ ᱩᱠᱩᱨᱤᱡ, ᱟᱹᱛᱩ ᱦᱚᱲᱟᱜ ᱨᱟᱸᱜᱟᱣ ᱨᱮᱞᱤ ᱩᱠᱩᱨᱤᱡ, ᱜᱩᱨᱩ ᱜᱚᱢᱠᱮ ᱨᱮᱱ ᱜᱚᱲᱚᱢ ᱠᱚᱲᱟᱣᱟᱜ ᱟᱣᱟᱡᱽ ᱟᱲᱟᱝ ᱥᱟᱢᱟᱝ ᱨᱮ ᱩᱠᱩᱨᱤᱡ? ᱛᱮᱦᱮᱧ ᱜᱩᱨᱩ ᱜᱚᱢᱠᱮ ᱨᱮᱱ ᱜᱚᱲᱚᱢ ᱠᱚᱲᱟ ᱠᱷᱚᱱ, ᱚᱱᱟ ᱟᱹᱛᱩ ᱨᱮᱱ ᱟᱥᱮ ᱯᱟᱥᱮ ᱦᱚᱲ ᱠᱚᱨᱮ ᱠᱷᱚᱱ ᱪᱮᱫ ᱱᱩᱠᱤᱱ ᱫᱚ ᱟᱹᱰᱤ ᱢᱟᱨᱟᱝ ᱯᱚᱱᱰᱤᱛ ᱠᱟᱱᱟ ᱠᱤᱱ, ᱟᱹᱰᱤ ᱢᱟᱨᱟᱝ ᱦᱚᱲ ᱠᱟᱱᱟ ᱠᱤᱱ, ᱟᱹᱠᱤᱱᱟᱜ ᱵᱚᱦᱚᱜ ᱨᱮ ᱦᱟᱛᱟᱝ ᱰᱷᱮᱨ ᱜᱮ ᱛᱟᱹᱠᱤᱱᱟ, ᱵᱩᱫᱷᱤ ᱰᱷᱮᱨ ᱜᱮ ᱛᱟᱹᱠᱤᱱᱟ, ᱪᱮ ᱱᱩᱠᱤᱱ ᱠᱤᱱ ᱵᱚᱠ ᱵᱚᱠᱟᱜ ᱠᱟᱱ ᱫᱚ, ᱨᱚᱲ ᱠᱟᱱ ᱫᱚᱠᱤᱱ? ᱪᱮᱫ ᱪᱟᱞᱟᱜ ᱠᱟᱱᱟ ᱟᱹᱠᱷᱤᱨ? ᱛᱚᱵᱮ ᱤᱧ ᱫᱩᱧ ᱢᱮᱱ ᱛᱟᱵᱚᱱᱟ, ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ, ᱤᱧ ᱵᱷᱟᱜᱽᱢᱟᱛ ᱢᱩᱨᱢᱩ ᱥᱮᱫ ᱠᱷᱚᱱ, ᱩᱱᱠᱤᱱ ᱡᱟᱦᱟᱸᱭ ᱟᱣᱟᱡᱽ ᱠᱤᱱ ᱨᱟᱠᱟᱵ ᱟᱠᱟᱫ, ᱡᱟᱦᱟᱸᱭ ᱜᱳ ᱵᱮᱠ ᱧᱩᱛᱩᱢ ᱛᱮ ᱡᱟᱦᱟᱸ ᱮᱴᱠᱮᱴᱚᱬᱮ ᱠᱤᱱ ᱥᱟᱢᱟᱝ ᱟᱠᱟᱫ, ᱱᱩᱠᱤᱱ ᱫᱚ ᱡᱚᱛᱚ ᱠᱚᱨᱮ ᱠᱷᱚᱱ ᱠᱤᱱ ᱵᱚᱠᱟ ᱜᱮᱭᱟ, ᱠᱚᱠᱞᱚ ᱜᱮᱭᱟ ᱠᱤᱱ, ᱢᱮᱱᱠᱷᱟᱱ ᱟᱹᱰᱤ ᱛᱮᱫ ᱠᱤᱱ ᱦᱤᱢᱢᱚᱛᱟᱱᱟ, ᱟᱹᱰᱤ ᱛᱮᱫ ᱠᱤᱱ ᱫᱤᱞ ᱟᱱᱟ, ᱟᱹᱰᱤ ᱛᱮᱫ ᱠᱤᱱ ᱫᱟᱲᱮᱭᱟᱱᱟ᱾ ᱡᱟᱦᱟᱸ ᱫᱚ ᱮᱴᱟᱜ ᱟᱹᱛᱩ ᱨᱮᱱ ᱦᱚᱲ, ᱮᱴᱟᱜ ᱡᱟᱭᱜᱟ ᱨᱮᱱ, ᱮᱴᱟᱜ ᱴᱚᱴᱷᱟ ᱨᱮᱱ ᱦᱚᱲ ᱛᱮᱦᱮᱧ ᱚᱠᱟ ᱨᱮᱱᱟᱜ ᱡᱟᱭᱜᱟ ᱠᱤᱱ ᱵᱟᱧᱪᱟᱣᱮᱫᱼᱟ, ᱚᱠᱟ ᱮᱨᱤᱭᱟ ᱠᱤᱱ ᱫᱩᱜ ᱫᱚᱦᱚᱭᱮᱫᱼᱟ, ᱱᱚᱣᱟ ᱢᱤᱫᱴᱟᱝ ᱟᱹᱰᱤ ᱜᱟᱹᱦᱤᱨ ᱛᱮ ᱪᱤᱱᱛᱟᱹ ᱩᱭᱦᱟᱹᱨ ᱫᱚᱨᱠᱟᱨ ᱢᱮᱱᱟᱜ ᱟᱠᱟᱫ ᱛᱟᱵᱚᱱᱟ᱾ ᱛᱮᱦᱮᱧ ᱵᱟᱠᱚ ᱞᱚᱞᱚᱜ ᱠᱟᱱᱟ, ᱨᱟᱹᱜᱤ ᱵᱟᱠᱚ ᱵᱩᱡᱷᱟᱹᱣᱮᱫᱼᱟ ᱜᱩᱨᱩ ᱜᱚᱢᱠᱮ ᱨᱮᱱ ᱜᱚᱲᱚᱢ ᱠᱚᱲᱟ, ᱚᱱᱟ ᱥᱟᱶᱨᱮ ᱟᱥᱮ ᱯᱟᱥᱮ ᱚᱱᱟ ᱮᱨᱤᱭᱟ ᱨᱮᱱ ᱦᱚᱲ ᱠᱚᱣᱟᱜ ᱨᱟᱸᱜᱟᱣ ᱨᱟᱹᱜᱤ ᱵᱟᱝ ᱧᱮᱞᱚᱜ ᱠᱟᱱᱟ᱾ ᱢᱮᱱᱠᱷᱟᱱ ᱛᱮᱦᱮᱧ ᱧᱮᱞ ᱠᱤᱱ ᱯᱮ, ᱩᱱᱟᱹᱜ ᱯᱷᱟᱨᱟᱠ ᱯᱷᱟᱨᱟᱠ ᱦᱚᱲ ᱨᱚᱨᱚᱲ ᱠᱟᱱᱟ ᱠᱤᱱ, ᱟᱣᱟᱡᱽ ᱟᱲᱟᱝ ᱨᱟᱠᱟᱵ ᱠᱟᱱᱟ ᱠᱤᱱ, ᱡᱟᱦᱟᱸ ᱫᱚ ᱫᱩᱜ ᱨᱮᱱᱟᱜ, ᱵᱟᱧᱪᱟᱣ ᱨᱮᱱᱟᱜ ᱟᱹᱫᱤᱵᱟᱹᱥᱤ ᱦᱚᱲ ᱦᱚᱯᱚᱱᱟᱜ ᱦᱟᱥᱟ ᱢᱟᱹᱴᱤ ᱠᱚ᱾ ᱱᱚᱝᱠᱟ ᱜᱮ ᱡᱩᱫᱤ ᱡᱚᱛᱚ ᱦᱚᱲ ᱵᱚ ᱩᱭᱦᱟᱹᱨᱟ, ᱱᱩᱠᱤᱱ ᱵᱟᱹᱨᱤᱭᱟᱹᱲ ᱦᱮᱢᱵᱨᱚᱢ ᱟᱨ ᱵᱟᱝ ᱨᱚᱢᱮᱥ ᱥᱚᱨᱮᱱ ᱜᱚᱢᱠᱮ ᱛᱟᱹᱠᱤᱱ ᱞᱮᱠᱟ, ᱮᱱᱠᱷᱟᱱ ᱨᱩᱱᱴᱟ ᱠᱳᱢᱯᱟᱱᱤ ᱫᱚ ᱪᱮᱫ, ᱟᱡ ᱵᱟᱵᱟ ᱦᱚᱸᱵᱚ ᱞᱟᱜᱟᱭᱮᱭᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ ᱟᱣᱟᱡᱽ ᱟᱲᱟᱝ ᱨᱟᱠᱟᱵ ᱨᱮᱱᱟᱜ, ᱨᱩᱱᱴᱟ ᱠᱳᱢᱯᱟᱱᱤ ᱞᱟᱜᱟ ᱨᱩᱣᱟᱹᱲ ᱨᱮᱱᱟᱜ᱾ ᱛᱚᱵᱮ ᱛᱮᱦᱮᱧ ᱚᱠᱚᱭ ᱠᱟᱱᱟ ᱠᱚ ᱥᱟᱯᱳᱨᱴᱟᱨ ᱨᱩᱱᱴᱟ ᱠᱳᱢᱯᱟᱱᱤ ᱨᱮᱱ? ᱩᱱᱠᱩ ᱦᱚᱸ ᱵᱚᱦᱚᱜ ᱨᱮᱱ ᱥᱤ ᱞᱮᱠᱟ ᱥᱟᱞᱟ ᱚᱰᱚᱠ ᱦᱩᱭᱩᱜ ᱛᱟᱵᱚᱱᱟ ᱟᱨ ᱴᱷᱚᱡ ᱠᱚ ᱦᱩᱭᱩᱜ ᱛᱟᱵᱚᱱᱟ᱾ ᱛᱮᱦᱮᱧ ᱟᱵᱚ ᱦᱚᱲ ᱠᱷᱟᱹᱛᱤᱨ ᱟᱵᱚ ᱛᱟᱞᱟᱨᱮ ᱛᱩᱯᱩᱫᱚᱜ ᱦᱩᱭᱩᱜ ᱠᱟᱱ ᱠᱷᱟᱹᱛᱤᱨ ᱛᱮᱦᱮᱧ ᱮᱴᱟᱜ ᱠᱚ ᱯᱷᱟᱭᱫᱟ ᱠᱚ ᱧᱟᱢ ᱡᱚᱝ ᱠᱟᱱᱟ᱾ ᱟᱨ ᱱᱚᱣᱟ ᱯᱷᱟᱭᱫᱟ ᱵᱟᱝ ᱮᱢ ᱫᱚᱨᱠᱟᱨ ᱠᱟᱱᱟ ᱟᱨ ᱮᱴᱟᱜ ᱦᱚᱲ ᱴᱷᱮᱱ ᱟᱹᱠᱷᱨᱤᱧᱚᱜ ᱵᱟᱝ ᱞᱟᱹᱠᱛᱤ ᱠᱟᱱᱟ᱾ ᱡᱟᱦᱟᱸᱭ ᱠᱟᱱ ᱜᱮ, ᱟᱵᱚᱭᱤᱡ ᱦᱩᱭᱩᱜ ᱟᱨ ᱮᱴᱟᱜ ᱦᱚᱲᱮ ᱦᱩᱭᱩᱜ, ᱛᱚᱵᱮ ᱡᱟᱦᱟᱸᱭ ᱵᱟᱹᱭᱨᱤ ᱠᱟᱱᱟᱭ, ᱩᱱᱤ ᱫᱚ ᱵᱚᱦᱚᱜ ᱨᱤᱱᱤᱡ ᱥᱤ ᱞᱮᱠᱟ ᱥᱟᱞᱟ ᱚᱰᱚᱠ ᱠᱟᱛᱮ ᱴᱷᱚᱡ ᱠᱟᱭ ᱢᱟ᱾ ᱛᱮᱦᱮᱧ ᱟᱵᱚᱭᱤᱡ ᱟᱹᱫᱤᱵᱟᱹᱥᱤ ᱨᱤᱯᱳᱨᱴᱟᱨ, ᱛᱮᱦᱮᱧ ᱟᱵᱚᱭᱤᱡ ᱟᱹᱫᱤᱵᱟᱹᱥᱤ ᱪᱮᱱᱮᱞ ᱵᱟᱞᱟ ᱟᱵᱚᱭᱤᱡ ᱦᱚᱲ ᱴᱷᱮᱱ ᱫᱷᱚᱢᱠᱟᱣ ᱡᱚᱢᱮᱜᱼᱟ, ᱫᱟᱞᱮ ᱡᱚᱢᱮᱜᱼᱟ᱾ ᱱᱚᱣᱟ ᱠᱚ ᱞᱟᱡᱟᱯᱟᱲᱟ ᱟᱨ ᱪᱮᱫ ᱦᱚᱸ ᱵᱟᱹᱱᱩᱜᱼᱟ᱾ ᱟᱨ ᱞᱟᱡᱟᱯᱟᱲᱟ ᱫᱚ ᱱᱚᱣᱟ ᱫᱚᱨᱠᱟᱨᱚᱜ ᱠᱟᱱᱟ ᱡᱮ ᱜᱩᱨᱩ ᱜᱚᱢᱠᱮ ᱨᱮᱱ ᱜᱚᱲᱚᱢ ᱠᱚᱲᱟ ᱱᱤᱛ ᱫᱷᱟᱹᱨᱤᱡ ᱚᱠᱟ ᱟᱠᱟᱱᱟ ᱠᱚ? ᱟᱨᱮ, ᱚᱠᱟ ᱨᱮᱠᱚ ᱩᱠᱩ ᱟᱠᱟᱱᱟ, ᱚᱠᱟ ᱨᱮᱠᱚ ᱥᱩᱸᱫᱤᱡ ᱟᱠᱟᱱᱟ? ᱜᱩᱨᱩ ᱜᱚᱢᱠᱮ ᱨᱮᱱ ᱜᱚᱲᱚᱢ ᱠᱚᱲᱟ ᱟᱣᱟᱡᱽ ᱟᱲᱟᱝ ᱵᱟᱝ ᱚᱰᱚᱠᱚᱜ ᱠᱟᱱᱟ᱾ ᱜᱩᱨᱩ ᱜᱚᱢᱠᱮᱭᱟᱜ ᱫᱩᱞᱟᱹᱲ, ᱜᱩᱨᱩ ᱜᱚᱢᱠᱮᱭᱟᱜ ᱢᱚᱦᱚᱨ ᱢᱩᱴᱷᱟᱹᱱ ᱡᱚᱛᱚ ᱦᱚᱲᱟᱜ ᱚᱱᱛᱚᱨ ᱨᱮ ᱪᱷᱟᱯᱟ ᱥᱟᱹᱨᱤ ᱟᱠᱟᱱᱟ᱾ ᱤᱧᱟᱹᱜ ᱦᱚᱴᱚᱜ ᱨᱮᱦᱚᱸ ᱜᱩᱨᱩ ᱜᱚᱢᱠᱮ ᱱᱤᱛ ᱦᱚᱸ ᱢᱮᱱᱟᱜ ᱟᱠᱟᱫ ᱜᱮᱭᱟ᱾ ᱢᱮᱱᱠᱷᱟᱱ ᱜᱩᱨᱩ ᱜᱚᱢᱠᱮᱭᱟᱜ ᱫᱩᱞᱟᱹᱲ ᱩᱠᱩᱨᱤᱡ ᱚᱱᱟ ᱟᱹᱛᱩ ᱨᱮ? ᱜᱩᱨᱩ ᱜᱚᱢᱠᱮᱭᱟᱜ ᱜᱚᱨᱚᱡᱽ ᱩᱠᱩᱨᱤᱡ ᱚᱱᱟ ᱟᱥᱮ ᱯᱟᱥᱮ ᱮᱨᱤᱭᱟ ᱨᱮ? ᱠᱷᱟᱹᱞᱤ ᱥᱳᱥᱟᱞ ᱢᱤᱰᱤᱭᱟ ᱨᱮᱵᱚ ᱢᱮᱱᱮᱫᱼᱟ, ᱟᱞᱮ ᱤᱛᱤᱦᱟᱥ ᱧᱩᱛᱩᱢ ᱞᱮᱠᱟᱱ ᱡᱟᱭᱜᱟ ᱠᱟᱱᱟ, ᱟᱞᱮ ᱫᱚᱞᱮ ᱵᱟᱧᱪᱟᱣᱟ, ᱟᱞᱮ ᱱᱚᱣᱟ ᱫᱚᱨᱠᱟᱨ ᱵᱟᱹᱱᱩᱜ ᱟᱠᱟᱫᱼᱟ᱾ ᱢᱮᱱᱠᱷᱟᱱ ᱟᱣᱟᱡᱽ ᱟᱲᱟᱝ ᱱᱤᱛᱚᱜ ᱫᱚᱨᱠᱟᱨ ᱢᱮᱱᱟᱜ ᱟᱠᱟᱫ ᱛᱟᱵᱚᱱᱟ᱾ ᱛᱚᱵᱮ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱛᱚᱵᱮ ᱩᱭᱦᱟᱹᱨᱟᱵᱚ ᱟᱨ ᱫᱤᱞ ᱥᱮ ᱡᱚᱦᱟᱨ ᱟᱹᱠᱤᱱᱟ ᱵᱚ ᱱᱩᱠᱤᱱ ᱵᱟᱨᱭᱟ ᱜᱚᱢᱠᱮ, ᱵᱟᱹᱨᱭᱟᱹᱲ ᱦᱮᱢᱵᱨᱚᱢ, ᱚᱱᱟ ᱥᱟᱶᱛᱮ ᱦᱚ ᱥᱟᱱᱛᱟᱲᱤ ᱱᱤᱭᱩᱡᱽ ᱪᱮᱱᱮᱞ ᱪᱟᱞᱟᱣᱤᱭᱟᱹ ᱨᱚᱢᱮᱥ ᱥᱚᱨᱮᱱ᱾ ᱛᱮᱦᱮᱧ ᱚᱠᱟᱨᱮᱱ ᱦᱚᱲ ᱚᱠᱟ ᱡᱟᱭᱜᱟ ᱞᱟᱹᱜᱤᱫ ᱟᱹᱠᱤᱱ ᱠᱤᱱ ᱨᱟᱹᱜᱤᱜ ᱠᱟᱱᱟ, ᱨᱟᱸᱜᱟᱜ ᱠᱟᱱᱟ, ᱡᱟᱦᱟᱸ ᱫᱚ ᱠᱟᱨᱠᱟᱣ ᱟᱛᱮ ᱦᱚᱸᱠᱤᱱ ᱨᱚᱲ ᱠᱟᱱᱟ᱾ ᱛᱚᱵᱮ ᱱᱚᱝᱠᱟ ᱜᱮ ᱡᱚᱛᱚ ᱦᱚᱲᱟᱜ ᱚᱱᱛᱚᱨ ᱠᱷᱚᱱ ᱟᱣᱟᱡᱽ ᱚᱰᱚᱠ ᱫᱚᱨᱠᱟᱨ ᱠᱟᱱᱟ, ᱨᱩᱱᱴᱟ company go back, go back, go back᱾ ᱛᱚᱵᱮ ᱜᱳ ᱵᱮᱠ ᱫᱚ ᱚᱱᱟ ᱟᱹᱛᱩ ᱠᱷᱚᱱ ᱮᱛᱚᱦᱚᱵ ᱫᱚᱨᱠᱟᱨ᱾ ᱚᱱᱟ ᱟᱣᱟᱡᱽ ᱫᱚ ᱜᱩᱨᱩ ᱜᱚᱢᱠᱮ ᱨᱤᱱ ᱜᱚᱲᱚᱢ ᱠᱚᱲᱟ ᱦᱟᱜ ᱢᱚᱪᱟ ᱠᱚᱨᱮ ᱠᱷᱚᱱ ᱚᱰᱚᱠ ᱮᱦᱚᱵ ᱫᱚᱨᱠᱟᱨ ᱠᱟᱱᱟ᱾ ᱛᱚᱵᱮ ᱮᱱᱟᱝ ᱨᱩᱱᱴᱟ ᱠᱳᱢᱯᱟᱱᱤ ᱫᱚᱵᱚ ᱞᱟᱜᱟ ᱫᱟᱲᱮᱭᱟᱭᱟ ᱟᱨ ᱟᱡ ᱵᱟᱵᱟ ᱦᱚᱸᱵᱚ ᱞᱟᱜᱟ ᱫᱟᱲᱮᱭᱟᱭᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱛᱚᱵᱮ ᱢᱟ, ᱤᱧᱟᱹᱜ ᱟᱣᱟᱡᱽ ᱟᱲᱟᱝ, ᱤᱧᱟᱹᱜ ᱠᱟᱛᱷᱟ ᱠᱚ ᱟᱸᱡᱚᱢ ᱵᱟᱲᱟ ᱠᱟᱛᱮ, ᱤᱧᱟᱹᱜ ᱩᱭᱦᱟᱹᱨ ᱵᱤᱪᱟᱹᱨ ᱠᱚ ᱟᱸᱡᱚᱢ ᱵᱟᱲᱟ ᱠᱟᱛᱮ, ᱨᱟᱹᱜᱤ ᱯᱮ ᱵᱩᱡᱷᱟᱹᱣ ᱨᱮᱦᱚᱸ, ᱨᱟᱹᱞᱤ ᱫᱚ ᱟᱞᱚᱯᱮ ᱚᱰᱚᱠ ᱛᱟᱵᱚᱱᱟ᱾ ᱟᱯᱮ ᱥᱮᱫ ᱠᱷᱚᱱ, ᱟᱯᱮᱭᱟᱜ ᱢᱚᱪᱟ ᱥᱮᱫ ᱠᱷᱚᱱ, ᱟᱯᱮᱭᱟᱜ ᱚᱱᱛᱚᱨ ᱥᱮᱫ ᱠᱷᱚᱱ ᱟᱣᱟᱡᱽ ᱤᱧ ᱫᱚᱧ ᱫᱚᱨᱠᱟᱨᱚᱜ ᱠᱟᱱᱟ᱾ ᱨᱩᱱᱴᱟ company, go back, go back᱾ ᱟᱨ ᱡᱟᱦᱟᱸᱭ ᱜᱮ ᱟᱵᱚ ᱟᱹᱫᱤᱵᱟᱹᱥᱤ ᱱᱮᱛᱟ ᱢᱚᱱᱛᱨᱤ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱚᱠᱚᱭ ᱠᱟᱱᱟᱭ ᱨᱩᱱᱴᱟ ᱠᱳᱢᱯᱟᱱᱤ ᱥᱟᱯᱳᱨᱴᱟᱨ ᱟᱨ ᱚᱠᱚᱭ ᱠᱟᱱᱟᱭ ᱟᱵᱚᱭᱤᱡ ᱦᱚᱲ, ᱵᱮᱥ ᱴᱷᱤᱠ ᱵᱚ ᱩᱨᱩᱢ ᱠᱚᱢᱟ᱾ ᱟᱨ ᱩᱨᱩᱢ ᱠᱟᱛᱮ ᱟᱞᱚᱵᱚᱱ ᱵᱤᱞᱚᱢ ᱢᱟ, ᱚᱠᱛᱚ ᱟᱞᱚᱵᱚᱱ ᱮᱨᱮᱲ ᱢᱟ, ᱥᱚᱸᱜᱮ ᱜᱮ ᱵᱚᱦᱚᱜ ᱨᱮᱱ ᱥᱤ ᱞᱮᱠᱟ ᱥᱟᱞᱟ ᱚᱰᱚᱠ ᱠᱟᱛᱮ ᱫᱮ ᱩᱱᱤ ᱵᱚ ᱴᱷᱚᱡ ᱜᱚᱫ ᱠᱟᱭ ᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱤᱧᱟᱹᱜ ᱠᱟᱛᱷᱟᱧ ᱠᱮᱪᱮᱫ ᱰᱩᱜᱤᱭᱮᱫ ᱛᱟᱵᱚᱱᱟ᱾ ᱱᱚᱣᱟ ᱠᱷᱟᱴᱚ ᱢᱟᱪᱷᱟ ᱨᱮ ᱤᱧᱟᱹᱜ ᱩᱭᱦᱟᱹᱨ ᱵᱤᱪᱟᱹᱨ ᱫᱚ ᱱᱤᱝᱠᱟᱹ ᱜᱮ ᱢᱮᱱᱟᱜᱼᱟ ᱟᱨ ᱱᱤᱝᱠᱟᱹ ᱜᱮ ᱛᱟᱦᱮᱸ ᱠᱟᱱᱟ᱾ ᱟᱨᱦᱚᱸ ᱤᱧᱟᱹᱜ ᱚᱱᱛᱚᱨ ᱨᱮ ᱡᱩᱫᱤ ᱱᱚᱝᱠᱟᱱᱟᱜ ᱠᱟᱛᱷᱟ ᱠᱚ ᱩᱭᱦᱟᱹᱨ ᱵᱤᱪᱟᱹᱨ ᱥᱮᱛᱮᱧᱚᱜᱼᱟ, ᱮᱱᱠᱷᱟᱱ ᱟᱯᱮ ᱠᱚ ᱛᱟᱞᱟᱛᱮ ᱱᱤᱦᱟᱹᱛᱤᱧ ᱥᱟᱢᱟᱝ ᱛᱟᱵᱚᱱᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱰᱩᱜᱤᱭᱮᱫ ᱛᱟᱵᱚᱱᱟ᱾ ᱮᱱᱠᱷᱟᱱ ᱢᱟ, ᱵᱷᱤᱰᱤᱭᱳ ᱠᱚ ᱢᱩᱪᱟᱹᱫ ᱚᱠᱛᱚ ᱨᱮ ᱵᱟᱹᱨᱭᱟᱹᱲ ᱦᱮᱢᱵᱨᱚᱢ, ᱨᱚᱢᱮᱥ ᱥᱚᱨᱮᱱ, ᱚᱱᱟ ᱥᱟᱶᱛᱮ ᱜᱩᱨᱩ ᱜᱚᱢᱠᱮ ᱦᱟᱜ ᱯᱟᱸᱡᱟ ᱯᱚᱨᱟᱭᱱᱤ ᱨᱮ ᱡᱚᱦᱟᱨ ᱥᱟᱶᱛᱮ ᱟᱯᱮ ᱥᱟᱱᱟᱢ ᱠᱚ ᱫᱚᱦᱲᱟ ᱛᱮ ᱡᱚᱦᱟᱨ᱾